ᱟᱡᱚᱫᱤᱭᱟᱹ ᱵᱩᱨᱩ ᱨᱮ ᱥᱟᱱᱛᱟᱲᱟᱜ ᱵᱟᱠᱷᱳᱞ ᱨᱮ ᱛᱟᱦᱮᱱ ᱥᱟᱱᱟᱭᱮᱫ ᱵᱚᱱᱟ, ᱥᱟᱱᱛᱟᱲ ᱞᱮᱠᱟ ᱠᱟᱛᱮ ᱛᱟᱦᱮᱱ ᱥᱟᱱᱟᱭᱮᱫ ᱵᱚᱱᱟ, ᱮᱠᱟᱞ ᱥᱟᱱᱛᱟᱲᱟᱜ ᱵᱟᱠᱷᱳᱞ ᱨᱮ ᱛᱟᱦᱮᱱ ᱥᱟᱱᱟᱭᱮᱫ ᱵᱚᱱᱟ, ᱮᱠᱟᱞ ᱟᱯᱱᱟᱨ ᱚᱲᱟᱜ ᱞᱮᱠᱟ᱾ ᱟᱡᱚᱫᱤᱭᱟᱹ ᱵᱩᱨᱩ ᱨᱮᱱᱟᱜ ᱦᱤᱞ ᱴᱚᱯ, ᱢᱮᱱᱫᱚ ᱵᱷᱟᱨᱚᱛ ᱥᱮᱵᱟᱥᱨᱚᱢ ᱥᱚᱝᱜᱷᱚ ᱥᱟᱢᱟᱝ ᱨᱮ ᱥᱟᱱᱟᱢ ᱠᱚᱣᱟᱜ ᱟᱹᱰᱤ ᱠᱩᱥᱤ ᱨᱟᱹᱥᱠᱟᱹ ᱛᱟᱦᱮᱱ ᱨᱮᱭᱟᱜ ᱢᱤᱫᱴᱟᱝ ᱜᱮ ᱛᱟᱦᱮᱱ ᱴᱷᱟᱶ, ᱥᱟᱨᱡᱚᱢ ᱦᱳᱢᱥᱴᱮ᱾ ᱥᱟᱱᱟᱢ ᱠᱚᱜᱮ ᱛᱟᱦᱮᱱ ᱛᱟᱵᱚᱱ ᱯᱮ ᱟᱨ ᱟᱡᱚᱫᱤᱭᱟᱹ ᱵᱩᱨᱩ ᱧᱮᱞ ᱛᱟᱵᱚᱱ ᱯᱮ᱾ ᱡᱚᱦᱟᱨ ᱜᱮ᱾ ᱡᱚᱦᱟᱨ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱦᱮᱡ ᱦᱩᱭ ᱠᱟᱱᱟ ᱯᱩᱨᱩᱞᱤᱭᱟᱹ ᱡᱮᱞᱟ ᱨᱮᱭᱟᱜ ᱟᱡᱚᱫᱤᱭᱟᱹ ᱵᱩᱨᱩ ᱡᱟᱯᱟᱜ ᱵᱟᱜᱽᱢᱩᱱᱰᱤ ᱛᱷᱟᱱᱟ, ᱱᱚᱣᱟ ᱥᱩᱨ ᱨᱮᱜᱮ, ᱡᱟᱦᱟᱸ ᱫᱚ ᱵᱟᱲᱮᱨᱤᱭᱟᱹ ᱟᱹᱛᱩ ᱛᱮ᱾ ᱱᱚᱰᱮ ᱫᱚ, ᱱᱚᱣᱟ ᱴᱷᱟᱶ ᱨᱮᱫᱚ ᱱᱩᱠᱩ ᱵᱤᱨ ᱦᱚᱲ ᱠᱚᱣᱟᱜ ᱟᱵᱟᱥᱚᱱ ᱠᱟᱱᱟ᱾ ᱚᱱᱟ ᱡᱟᱭᱜᱟ ᱨᱮᱜᱮ ᱥᱮᱱ ᱠᱟᱛᱮ ᱱᱩᱠᱩ ᱠᱚ ᱟᱠᱚᱣᱟᱜ ᱩᱯᱨᱩᱢ ᱚᱠᱟ ᱞᱮᱠᱟ ᱠᱚ ᱥᱟᱵ ᱫᱚᱦᱚ ᱟᱠᱟᱫᱟ, ᱪᱮ ᱟᱹᱫᱤᱵᱟᱹᱥᱤ ᱦᱚᱲ ᱚᱠᱟ ᱞᱮᱠᱟ ᱢᱮᱱᱟᱜ ᱠᱚᱣᱟ, ᱟᱹᱫᱤᱵᱟᱹᱥᱤ ᱠᱚᱣᱟᱜ ᱚᱠᱟ ᱞᱮᱠᱟ ᱩᱯᱨᱩᱢ ᱩᱱᱠᱩ ᱛᱟᱞᱟᱨᱮ ᱢᱮᱱᱟᱜᱼᱟ, ᱟᱨ ᱱᱩᱠᱩ ᱠᱚ ᱥᱟᱶ ᱠᱟᱹᱴᱤᱡ ᱵᱚᱱ ᱨᱚᱯᱚᱲᱟ, ᱱᱩᱠᱩ ᱥᱟᱶ ᱠᱟᱹᱴᱤᱡ ᱵᱚᱱ ᱜᱟᱞᱢᱟᱨᱟᱣᱟ᱾ ᱚᱱᱟ ᱠᱚᱜᱮ ᱫᱮᱞᱟ ᱵᱚᱱ ᱧᱮᱞᱟ᱾ ᱟᱨ ᱥᱟᱱᱟᱢ ᱠᱚᱴᱷᱮᱱ ᱱᱮᱦᱚᱨ, ᱱᱚᱜᱼᱚᱭ ᱡᱮ ᱢᱤᱫᱴᱟᱝ ᱠᱩᱨᱩᱢᱩᱴᱩ ᱦᱩᱭᱩᱜ ᱠᱟᱱ ᱟᱹᱫᱤᱵᱟᱹᱥᱤ ᱜᱟᱛᱟᱠ ᱨᱮᱱᱟᱜ ᱪᱤᱛᱟᱹᱨ ᱠᱚ ᱥᱟᱵ ᱨᱟᱠᱟᱵ ᱞᱟᱹᱜᱤᱫ, ᱥᱟᱱᱟᱢ ᱠᱚ ᱥᱮᱭᱟᱨ ᱛᱟᱞᱟᱛᱮ ᱡᱟᱹᱥᱛᱤ ᱠᱷᱟᱱ ᱡᱟᱹᱥᱛᱤ ᱦᱚᱲ ᱴᱷᱮᱱ ᱯᱟᱥᱱᱟᱣ ᱛᱟᱵᱚᱱ ᱯᱮ, ᱱᱩᱠᱩ ᱠᱚᱣᱟᱜ ᱠᱟᱛᱷᱟ ᱦᱚᱸ ᱥᱟᱱᱟᱢ ᱠᱚᱴᱷᱮᱱ ᱥᱚᱫᱚᱨᱚᱜ ᱢᱟ᱾ ᱟᱨ ᱱᱚᱰᱮ ᱛᱤᱦᱤᱧ ᱱᱚᱣᱟ ᱡᱟᱭᱜᱟ ᱨᱮ ᱢᱮᱱᱟᱜ ᱞᱮᱭᱟ, ᱩᱱᱠᱩ ᱠᱚ ᱥᱟᱶ ᱟᱨᱚ ᱵᱚᱱ ᱩᱯᱨᱩᱢᱚᱜᱼᱟ᱾ ᱮᱱᱛᱮ ᱨᱮᱦᱚᱸ ᱯᱳᱭᱞᱳ ᱛᱤᱧ ᱞᱟᱹᱭ ᱞᱟᱦᱟ ᱠᱟᱜ ᱠᱟᱱ ᱜᱮ, ᱱᱚᱰᱮ ᱟᱱᱚᱱᱫᱚ ᱢᱟᱱᱰᱤ ᱢᱮᱱᱟᱭᱟ, ᱱᱚᱣᱟ ᱥᱟᱹᱨᱤ ᱱᱤᱭᱩᱡᱽ ᱨᱮᱱ ᱜᱮ᱾ ᱟᱨ ᱱᱚᱰᱮ ᱟᱨᱚ ᱟᱵᱚᱨᱮᱱ ᱮᱥ ᱢᱟᱱᱰᱤ ᱱᱚᱣᱟ ᱥᱟᱶᱛᱮ ᱢᱮᱱᱟᱭᱟ᱾ ᱟᱨ ᱛᱟᱨᱯᱚᱨ ᱱᱚᱰᱮ ᱡᱟᱦᱟᱸᱭ ᱟᱡᱚᱫᱤᱭᱟᱹ ᱵᱩᱨᱩ ᱨᱮᱜᱮ, ᱡᱟᱦᱟᱸ ᱫᱚ ᱮᱠᱟᱞ ᱚᱲᱮ ᱚᱲᱯᱟᱛ ᱠᱟᱛᱷᱟ ᱠᱚ ᱞᱟᱹᱭ ᱵᱩᱡᱷᱟᱹᱣ ᱨᱮᱱᱟᱜ ᱜᱚᱲᱚ ᱨᱮ ᱢᱮᱱᱟᱜ ᱠᱤᱱ ᱢᱟᱱᱚᱛᱟᱱ ᱡᱟᱢᱮᱥᱥᱚᱨ ᱢᱩᱨᱢᱩ ᱜᱚᱢᱠᱮ ᱟᱨ ᱢᱟᱱᱚᱛᱟᱱ ᱪᱤᱛᱛᱚᱨᱚᱧᱡᱚᱱ ᱢᱩᱨᱢᱩ᱾ ᱠᱤᱥᱠᱩ᱾ ᱥᱚᱨᱤ, ᱪᱤᱛᱛᱚᱨᱚᱧᱡᱚᱱ ᱠᱤᱥᱠᱩ᱾ ᱪᱚᱞᱚ ᱮᱱᱠᱷᱟᱱ ᱨᱚᱯᱚᱲᱟᱵᱚᱱ, ᱜᱟᱞᱢᱟᱨᱟᱣ ᱟᱵᱚᱱ ᱥᱟᱱᱟᱢ ᱠᱚᱜᱮ᱾ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱡᱚᱦᱟᱨ, ᱡᱚᱦᱟᱨ᱾ ᱟᱨ ᱛᱮᱦᱮᱧ ᱱᱚᱰᱮ ᱡᱟᱦᱟᱸ ᱨᱮ ᱢᱮᱱᱟᱜ ᱵᱚᱱᱟ, ᱱᱚᱣᱟ ᱫᱚ ᱯᱩᱨᱩᱞᱤᱭᱟᱹ ᱡᱮᱞᱟ, ᱵᱟᱜᱽᱢᱩᱱᱰᱤ ᱛᱷᱟᱱᱟ᱾ ᱱᱚᱣᱟ ᱟᱹᱛᱩ ᱨᱮᱱᱟᱜ ᱫᱚ ᱪᱮᱫ ᱧᱩᱛᱩᱢ? ᱵᱟᱲᱮᱨᱤᱭᱟ᱾ ᱵᱟᱲᱮᱨᱤᱭᱟ᱾ ᱦᱮᱸ᱾ ᱟᱨ ᱱᱚᱣᱟ ᱫᱚ ᱵᱤᱨ ᱦᱚᱲ, ᱡᱟᱦᱟᱸᱭ ᱫᱚ ᱟᱹᱫᱤᱵᱟᱹᱥᱤ ᱜᱟᱛᱟᱠ ᱨᱮᱱ ᱵᱤᱨ ᱦᱚᱲ, ᱱᱚᱣᱟ ᱵᱤᱨ ᱦᱚᱲ ᱴᱚᱞᱟ᱾ ᱵᱤᱨ ᱦᱚᱲ ᱴᱚᱞᱟ᱾ ᱦᱮᱸ᱾ ᱟᱪᱪᱷᱟ, ᱟᱨ ᱯᱳᱭᱞᱳ ᱨᱮ ᱠᱟᱹᱴᱤᱡ ᱩᱯᱨᱩᱢ ᱞᱮᱱ ᱜᱮᱵᱚᱱ ᱫᱮᱞᱟ᱾ ᱟᱨ ᱱᱚᱰᱮ ᱟᱵᱚᱨᱮᱱ ᱥᱟᱹᱨᱤ ᱱᱤᱭᱩᱡᱽ ᱨᱮᱱ ᱜᱮ ᱟᱱᱚᱱᱫᱚ ᱢᱟᱱᱰᱤ᱾ ᱟᱱᱚᱱᱫᱚ ᱢᱟᱱᱰᱤ᱾ ᱟᱪᱪᱷᱟ, ᱟᱨ ᱱᱚᱰᱮ ᱱᱚᱣᱟ ᱟᱡᱚᱫᱤᱭᱟᱹ ᱵᱩᱨᱩ ᱪᱮᱛᱟᱱ ᱨᱮᱱ ᱜᱮ ᱫᱟᱫᱟ ᱩᱯᱨᱩᱢ ᱡᱚᱢᱮᱥᱣᱚᱨ ᱢᱩᱨᱢᱩ, ᱟᱨ ᱱᱚᱰᱮ ᱟᱵᱚᱨᱮᱱ ᱪᱤᱛᱛᱚᱨᱚᱧᱡᱚᱱ ᱠᱤᱥᱠᱩ᱾ ᱪᱤᱛᱛᱚᱨᱚᱧᱡᱚᱱ, ᱡᱟᱦᱟᱸᱭ ᱱᱩᱠᱤᱱ ᱜᱮ ᱮᱠᱫᱚᱢ ᱱᱚᱰᱮ ᱱᱩᱠᱩ ᱱᱚᱣᱟ ᱵᱤᱨ ᱦᱚᱲ ᱠᱚᱣᱟᱜ ᱠᱟᱛᱷᱟ ᱥᱟᱵ ᱨᱟᱠᱟᱵ ᱞᱟᱹᱜᱤᱫ ᱛᱮ ᱡᱟᱦᱟᱸᱭ ᱫᱚ ᱟᱵᱚ ᱥᱟᱶᱛᱮ ᱮᱠᱟᱞ ᱛᱮᱦᱮᱧ ᱠᱚ ᱜᱚᱲᱚ ᱟᱠᱟᱫ ᱵᱚᱱᱟ᱾ ᱛᱮᱦᱮᱧ ᱜᱚᱲᱚ ᱥᱮ ᱱᱩᱠᱤᱱ ᱮᱠᱟᱞ ᱱᱚᱰᱮᱱᱟᱜ ᱠᱟᱛᱷᱟ ᱥᱟᱵ ᱨᱟᱠᱟᱵ ᱞᱟᱹᱜᱤᱫ ᱵᱤᱥᱮᱥ ᱵᱷᱟᱵᱛᱮ ᱡᱚᱯᱲᱟᱣ ᱢᱮᱱᱟᱜ ᱠᱤᱱ᱾ ᱟᱨ ᱱᱚᱣᱟ ᱟᱹᱛᱩ ᱨᱮᱜᱮ ᱠᱟᱹᱴᱤᱡ ᱵᱚᱱ ᱩᱯᱨᱩᱢ ᱞᱮᱱᱜᱮ ᱱᱩᱠᱩ ᱵᱤᱨ ᱦᱚᱲ ᱢᱟᱨᱟᱝᱵᱟ ᱛᱟᱠᱚ, ᱵᱚᱭᱦᱟ ᱛᱟᱠᱚ, ᱦᱚᱯᱚᱱᱵᱟ ᱛᱟᱠᱚ ᱥᱟᱶᱛᱮ᱾ ᱩᱱᱠᱩ ᱫᱚ ᱟᱠᱚᱣᱟᱜ ᱟᱲᱟᱝ ᱛᱮᱠᱚ ᱨᱚᱲᱟ, ᱟᱨ ᱟᱵᱚ ᱫᱚ ᱥᱟᱱᱛᱟᱲᱤ ᱛᱮᱜᱮ ᱵᱚᱱ ᱨᱚᱲᱟ᱾ ᱵᱚᱭᱦᱟ, ᱟᱢᱟᱜ ᱩᱯᱨᱩᱢ ᱠᱟᱹᱴᱤᱡ ᱞᱟᱹᱭ ᱞᱮᱢ᱾ ᱩᱯᱨᱩᱢ ᱫᱚ ᱢᱮᱱᱮᱫ ᱫᱚ ᱟᱢᱟᱜ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱦᱩᱭᱱᱟ ᱫᱷᱚᱱᱩ᱾ ᱫᱷᱚᱱᱩ ᱪᱤᱞᱤ? ᱥᱤᱠᱟᱨᱤ᱾ ᱥᱤᱠᱟᱨᱤ, ᱟᱪᱪᱷᱟ᱾ ᱵᱤᱨ ᱦᱚᱲ ᱡᱟᱹᱛᱤ ᱠᱟᱱ ᱜᱮᱭᱟᱞᱮ᱾ ᱟᱪᱪᱷᱟ, ᱟᱢᱟᱜ ᱫᱚ? ᱦᱮᱸ, ᱥᱚᱛᱨᱩᱜᱷᱚᱱ ᱵᱤᱨ ᱦᱚᱲ᱾ ᱥᱚᱛᱨᱩᱜᱷᱚᱱ ᱵᱤᱨ ᱦᱚᱲ᱾ ᱵᱤᱨ ᱦᱚᱲ ᱢᱟᱱᱮ ᱥᱤᱠᱟᱨᱤ ᱦᱩᱭᱩᱜ ᱠᱟᱱᱟ᱾ ᱟᱪᱪᱷᱟ, ᱵᱮᱝᱜᱚᱞ ᱨᱮᱫᱚ᱾ ᱟᱢᱟᱜ ᱫᱚ? ᱨᱚᱢᱡᱟᱱ ᱥᱤᱠᱟᱨᱤ᱾ ᱟᱪᱪᱷᱟ, ᱟᱨ ᱦᱚᱸᱜᱼᱚᱭ ᱡᱮ ᱡᱮᱢᱚᱱ ᱵᱮᱥᱨᱟ, ᱴᱩᱰᱩ, ᱠᱤᱥᱠᱩ, ᱢᱟᱱᱰᱤ, ᱦᱚᱸᱜᱼᱚ ᱱᱚᱝᱠᱟ ᱡᱮ ᱥᱟᱱᱛᱟᱲ ᱫᱚ ᱚᱞᱚᱜ ᱦᱩᱭᱩᱜ ᱠᱟᱱᱟ ᱥᱮ ᱞᱟᱹᱭ ᱦᱩᱭᱩᱜ ᱠᱟᱱᱟ, ᱟᱨ ᱵᱤᱨ ᱦᱚᱲ ᱜᱟᱛᱟᱠ ᱟᱯᱮ ᱫᱚ ᱚᱱᱟ ᱫᱚ ᱚᱠᱟ ᱞᱮᱠᱟ ᱯᱮ ᱞᱟᱹᱭᱟ? ᱢᱟᱱᱮ ᱱᱚᱜᱼᱚᱭ ᱡᱮᱢᱚᱱ ᱥᱤᱠᱟᱨᱤ, ᱥᱤᱠᱟᱨᱤ ᱫᱚ ᱫᱤᱠᱩ ᱫᱤᱠᱩ ᱵᱩᱡᱷᱟᱹᱜ ᱠᱟᱱᱟ᱾ ᱫᱤᱠᱩ ᱠᱚ ᱢᱮᱛᱟ ᱞᱮ ᱠᱟᱱᱟ ᱡᱮ ᱥᱮᱸᱫᱽᱨᱟ ᱠᱟᱛᱮ ᱡᱚᱢ ᱠᱟᱱᱟ, ᱚᱱᱟᱛᱮ᱾ ᱢᱟᱱᱮ ᱥᱟᱹᱨᱤ ᱠᱟᱛᱷᱟ ᱫᱚ ᱥᱤᱠᱟᱨᱤ ᱫᱚ ᱵᱟᱝ᱾ ᱵᱤᱨ ᱦᱚᱲ ᱡᱟᱹᱛᱤ ᱠᱟᱱᱟᱞᱮ, ᱵᱤᱨ ᱦᱚᱲ᱾ ᱢᱟᱱᱮ ᱵᱤᱨ ᱦᱚᱲ᱾ ᱟᱫᱚ ᱚᱱᱠᱟ ᱢᱩᱨᱢᱩ, ᱴᱩᱰᱩ, ᱥᱚᱨᱮᱱ, ᱵᱟᱥᱠᱮ ᱱᱚᱝᱠᱟ ᱟᱯᱮᱭᱟᱜ ᱢᱮᱱᱟᱜᱼᱟ? ᱢᱮᱱᱟᱜᱼᱟ᱾ ᱦᱟᱸᱥᱫᱟ ᱠᱟᱱᱟᱞᱮ᱾ ᱟᱯᱮ ᱫᱚ ᱛᱟᱦᱚᱞᱮ ᱪᱤᱞᱤ ᱠᱟᱱᱟ ᱯᱮ? ᱦᱟᱸᱥᱫᱟ ᱠᱟᱱᱟᱞᱮ᱾ ᱦᱟᱸᱥᱫᱟ᱾ ᱦᱮᱸ᱾ ᱟᱪᱪᱷᱟ, ᱟᱨ ᱟᱯᱮ ᱫᱚ ᱛᱟᱦᱚᱞᱮ? ᱢᱤᱫ ᱜᱮ ᱠᱟᱱᱟᱞᱮ᱾ ᱡᱚᱛᱚ ᱟᱪᱪᱷᱟ, ᱟᱯᱮ ᱦᱚᱸ ᱱᱚᱝᱠᱟ ᱛᱤᱱᱟᱹᱜ ᱜᱟᱱ ᱵᱷᱟᱜᱽ ᱦᱮᱱᱟᱜᱼᱟ? ᱦᱮᱸ? ᱟᱞᱮᱭᱟᱜ ᱡᱮᱢᱚᱱ ᱥᱟᱱᱛᱟᱲᱟᱜ ᱡᱮᱢᱚᱱ ᱵᱷᱟᱜᱽ ᱦᱮᱱᱟᱜᱼᱟ, ᱟᱯᱮ ᱥᱮᱨᱚᱠᱚᱢ ᱛᱤᱱᱟᱹᱜ ᱜᱟᱱ? ᱟᱨᱚ ᱚᱠᱚᱭ ᱚᱱᱟ ᱫᱚ ᱯᱟᱸᱡᱟᱭᱮᱫᱟᱭ, ᱚᱠᱚᱭ ᱠᱚᱛᱚ ᱢᱚᱬᱮ ᱨᱚᱠᱚᱢ, ᱟᱯᱮ ᱡᱮᱢᱚᱱ ᱦᱮᱱᱟᱜ ᱯᱮᱭᱟ, ᱚᱱᱠᱟ ᱜᱮ ᱦᱮᱢᱵᱨᱚᱢ ᱦᱮᱱᱟᱜ ᱠᱚᱣᱟ, ᱴᱩᱰᱩ ᱦᱮᱱᱟᱜ ᱠᱚᱣᱟ, ᱟᱪᱪᱷᱟ, ᱟᱪᱪᱷᱟ᱾ ᱠᱚᱛᱚ ᱨᱚᱠᱚᱢ ᱡᱚᱛᱚ ᱨᱚᱠᱚᱢ ᱢᱮᱱᱟᱜ ᱠᱚᱣᱟ ᱛᱚ, ᱚᱠᱚᱭ ᱪᱟᱣᱞᱤ ᱦᱟᱸᱥᱫᱟ ᱢᱮᱱᱟᱭᱟ, ᱚᱠᱚᱭ ᱦᱩᱲᱩ ᱦᱟᱸᱥᱫᱟ ᱢᱮᱱᱟᱭᱟ, ᱦᱮᱸ? ᱟᱪᱪᱷᱟ᱾ ᱥᱚᱨᱮᱱ ᱦᱮᱱᱟᱜ ᱠᱚᱣᱟ, ᱡᱚᱛᱚ ᱨᱚᱠᱚᱢ ᱦᱮᱱᱟᱜ ᱠᱚᱣᱟ᱾ ᱥᱚᱨᱮᱱ ᱦᱚᱸ ᱮᱠ ᱨᱚᱠᱚᱢ ᱥᱚᱨᱮᱱ ᱫᱚ ᱵᱟᱹᱱᱩᱜ ᱠᱚᱣᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱚᱜᱼᱚᱭ ᱡᱮ ᱵᱤᱨ ᱦᱚᱲ, ᱟᱫᱚ ᱵᱤᱨ ᱦᱚᱲ ᱧᱩᱛᱩᱢ ᱜᱮ ᱚᱠᱟ ᱠᱷᱚᱱ ᱦᱮᱡ ᱮᱱᱟ? ᱡᱮ ᱟᱯᱮ ᱡᱮ ᱢᱮᱛᱟᱜ ᱜᱮ ᱡᱟᱦᱟᱸ ᱠᱚ ᱢᱮᱛᱟᱜ ᱜᱮ ᱵᱤᱨ ᱦᱚᱲ ᱠᱚ ᱢᱮᱛᱟᱜ ᱚᱱᱟ ᱫᱚ ᱵᱚᱱ ᱵᱟᱲᱟᱭᱟ, ᱢᱟᱱᱮ ᱚᱱᱟ ᱢᱟᱲᱟᱝ ᱠᱷᱚᱱ ᱜᱮ᱾ ᱚᱱᱟ ᱫᱚ ᱪᱮᱫ ᱞᱮᱠᱟ, ᱚᱱᱟ ᱨᱟᱢᱟᱭᱚᱱ ᱯᱟᱲᱦᱟᱣᱟᱱ ᱥᱮ ᱢᱤᱫ ᱢᱩᱪᱟᱹᱫ ᱠᱷᱚᱱᱟᱜ, ᱚᱱᱟ ᱠᱷᱚᱱᱟᱜ ᱱᱚᱣᱟ ᱢᱮᱱ ᱫᱟᱲᱮᱭᱟᱜᱼᱟ, ᱱᱚᱣᱟ ᱫᱚ ᱱᱚᱜᱼᱚ ᱱᱚᱝᱠᱟ ᱠᱟᱛᱮ ᱵᱤᱨ ᱦᱚᱲ ᱡᱟᱹᱛᱤ ᱠᱚ ᱡᱟᱱᱟᱢ ᱞᱮᱱᱟ, ᱱᱚᱜᱼᱚ ᱱᱚᱝᱠᱟ ᱠᱟᱛᱮ ᱱᱚᱝᱠᱟ ᱞᱮᱱᱟ ᱠᱚ, ᱪᱮᱫ ᱞᱮᱠᱟ ᱠᱟᱛᱮ ᱪᱤᱠᱟ ᱠᱟᱛᱮ ᱪᱤᱠᱟ ᱠᱮᱱᱟ ᱠᱚ, ᱚᱠᱟ ᱥᱚᱢᱚᱭ ᱨᱮ ᱪᱮᱫ ᱞᱮᱠᱟ ᱪᱤᱠᱟᱹᱭᱮᱫᱟ ᱠᱚ, ᱪᱤᱠᱟ ᱠᱟᱛᱮ ᱠᱚ ᱡᱚᱢᱮᱫ ᱠᱤᱱᱟ, ᱪᱤᱠᱟ ᱠᱟᱛᱮ ᱚᱠᱟ ᱨᱮᱭᱟᱜ ᱵᱟᱥᱟ ᱨᱮ ᱚᱠᱟ ᱨᱮᱠᱚ ᱛᱟᱦᱮᱸ ᱞᱮᱱᱟ, ᱚᱱᱟ ᱫᱚ ᱢᱮᱱ ᱫᱟᱲᱮᱭᱟᱜ ᱢᱟ᱾ ᱱᱚᱝᱠᱟ ᱫᱚ ᱟᱱᱠᱷᱟ ᱛᱮ ᱪᱮᱫ ᱞᱮᱠᱟᱢ ᱢᱮᱱ ᱫᱟᱲᱮᱭᱟᱜᱼᱟ? ᱟᱪᱪᱷᱟ, ᱯᱳᱭᱞᱳ ᱨᱮᱫᱚ ᱟᱯᱮ ᱚᱠᱟ ᱨᱮᱯᱮ ᱛᱟᱦᱮᱸ ᱠᱟᱱᱟ? ᱱᱚᱰᱮ ᱥᱮ ᱱᱚᱰᱮ ᱫᱚ ᱵᱟᱯᱮ ᱛᱟᱦᱮᱸ ᱠᱟᱱᱟ? ᱚᱠᱟᱨᱮ? ᱡᱮ ᱞᱟᱦᱟᱛᱮ ᱚᱠᱟ ᱨᱮᱯᱮ ᱛᱟᱦᱮᱸ ᱠᱟᱱᱟ? ᱟᱞᱮ ᱫᱚ ᱵᱩᱨᱩ ᱨᱮ᱾ ᱟᱪᱪᱷᱟ, ᱟᱨ ᱱᱚᱰᱮ ᱫᱚ ᱪᱤᱠᱟᱹ ᱞᱮᱠᱟ? ᱱᱚᱜᱼᱚᱭ ᱱᱚᱛᱮ ᱵᱤᱨ ᱦᱚᱲ, ᱢᱟᱱᱮ ᱵᱟᱦᱟᱨ ᱵᱚᱱᱴᱟ ᱜᱮ ᱵᱚᱞᱤ ᱵᱤᱨ, ᱦᱚᱲ᱾ ᱟᱪᱪᱷᱟ, ᱱᱚᱰᱮ ᱫᱚ ᱪᱤᱠᱟᱹ ᱞᱮᱠᱟᱛᱮ ᱯᱮ ᱦᱮᱡ ᱮᱱᱟ? ᱱᱚᱰᱮ ᱥᱚᱨᱠᱟᱨ ᱟᱹᱜᱩ ᱠᱮᱫᱮ᱾ ᱟᱪᱪᱷᱟ, ᱪᱮᱫ ᱢᱮᱱᱛᱮ? ᱩᱱᱠᱩ ᱦᱟᱲᱟᱢ ᱵᱩᱲᱦᱤ ᱠᱚ ᱟᱹᱜᱩ ᱠᱮᱫ ᱠᱚᱣᱟ᱾ ᱩᱱᱠᱩ ᱢᱮᱱ ᱫᱟᱠᱚ ᱡᱮ ᱱᱩᱠᱩ ᱫᱚ ᱥᱟᱸᱜᱮᱭᱮᱱᱟ ᱠᱚ ᱱᱮᱛᱟᱨ ᱫᱚ᱾ ᱠᱟᱹᱴᱤᱡ ᱵᱩᱫᱽᱫᱷᱤᱜ ᱠᱟᱱᱟ ᱠᱚ, ᱟᱥᱛᱮ ᱟᱥᱛᱮ ᱯᱚᱨᱤᱵᱚᱨᱛᱚᱱ ᱤᱫᱤᱜ ᱠᱟᱱᱟ ᱥᱮ᱾ ᱩᱱᱨᱮ ᱢᱮᱱ ᱫᱟᱠᱚ ᱥᱚᱨᱠᱟᱨ ᱡᱟᱱ ᱠᱮᱫᱟᱭ᱾ ᱩᱱᱨᱮ ᱯᱟᱹᱦᱤᱞ ᱫᱚ ᱵᱩᱲᱵᱚᱠ ᱜᱮ ᱛᱟᱦᱮᱸ ᱠᱟᱱᱟ ᱠᱚ ᱥᱮ᱾ ᱛᱚ ᱱᱚᱰᱮ ᱵᱚᱥᱛᱤ ᱨᱮ ᱟᱹᱜᱩ ᱠᱟᱛᱮ ᱡᱟᱦᱟᱸ ᱡᱟᱦᱟᱸ ᱥᱚᱨᱠᱟᱨ ᱵᱮᱴᱷᱟᱣ ᱠᱚᱣᱟᱭ, ᱡᱟᱦᱟᱸᱭ ᱫᱚ ᱪᱮᱫ ᱨᱮᱱᱟᱜ ᱠᱚ ᱚᱞᱚᱜ ᱯᱟᱲᱦᱟᱜ, ᱡᱟᱦᱟᱸᱭ ᱫᱚ ᱢᱩᱨᱠᱷᱚ ᱜᱮᱭᱟ, ᱱᱤᱛᱚᱜ ᱦᱚᱸ ᱢᱩᱨᱠᱷᱚ ᱜᱮᱭᱟ᱾ ᱟᱪᱪᱷᱟ, ᱟᱪᱪᱷᱟ᱾ ᱦᱮᱸ, ᱫᱟᱫᱟ ᱠᱟᱹᱴᱤᱡ, ᱱᱩᱭ ᱠᱟᱹᱴᱤᱡ ᱠᱤᱪᱷᱩ ᱠᱟᱛᱷᱟ ᱠᱚ ᱠᱟᱹᱴᱤᱡ ᱜᱟᱞᱢᱟᱨᱟᱣ ᱥᱮᱫ ᱞᱟᱦᱟ ᱤᱫᱤ ᱦᱚᱪᱚᱱ ᱛᱟᱵᱚᱱ᱾ ᱟᱨ ᱱᱩᱭ ᱦᱚᱸ ᱮᱠᱟᱞ ᱞᱟᱦᱟ ᱠᱷᱚᱱ ᱜᱮ ᱟᱵᱚᱨᱮᱱ ᱡᱟᱦᱟᱸᱭ ᱵᱤᱨ ᱦᱚᱲ, ᱡᱟᱦᱟᱸᱭ ᱫᱚ ᱟᱹᱫᱤᱵᱟᱹᱥᱤ ᱜᱟᱶᱛᱟ ᱵᱟᱲᱟᱭᱟ, ᱵᱟᱲᱟᱭᱟ, ᱵᱟᱲᱟᱭᱟ᱾ ᱱᱩᱠᱩ ᱠᱚ ᱥᱟᱱᱛᱟᱲ, ᱟᱵᱚ ᱫᱚ ᱠᱩᱞᱤ ᱠᱩᱯᱞᱤ ᱛᱟᱞᱟᱛᱮ ᱟᱹᱫᱤᱵᱟᱹᱥᱤ ᱠᱚ, ᱟᱵᱚ ᱱᱤᱛ ᱦᱚᱸ ᱡᱟᱦᱟᱸᱭ ᱠᱚᱵᱚᱱ ᱵᱟᱲᱟᱭ ᱠᱚᱣᱟ, ᱥᱟᱱᱛᱟᱲ ᱠᱚ, ᱢᱩᱸᱰᱟᱹ ᱠᱚ, ᱱᱩᱠᱩ ᱠᱚ ᱢᱤᱫᱴᱟᱝ ᱯᱷᱳᱠᱟᱥ ᱨᱮ ᱢᱮᱱᱟᱜ ᱠᱚᱣᱟ᱾ ᱟᱨ ᱵᱤᱨ ᱦᱚᱲ ᱠᱚᱫᱚ ᱚᱱᱠᱟ ᱵᱷᱟᱵ ᱛᱮᱫᱚ ᱡᱟᱹᱥᱛᱤ ᱵᱟᱵᱚᱱ ᱧᱟᱢ ᱠᱟᱜ ᱠᱚᱣᱟ, ᱠᱞᱟᱥᱢᱮᱴ ᱞᱮᱠᱟᱛᱮ ᱦᱳᱠ ᱥᱮ ᱮᱢᱱᱤ ᱮᱴᱟᱜ ᱠᱚᱨᱮ ᱦᱚᱸ᱾ ᱟᱨ ᱛᱮᱦᱮᱧ ᱦᱚᱸᱜᱼᱚᱭ ᱡᱮ ᱫᱩᱲᱩᱵ ᱜᱟᱞᱢᱟᱨᱟᱣ ᱨᱮ ᱟᱨᱚ ᱠᱟᱹᱴᱤᱡ ᱜᱟᱞᱢᱟᱨᱟᱣ ᱥᱮᱫ ᱞᱟᱦᱟ ᱤᱫᱤ ᱛᱟᱵᱚᱱ, ᱠᱟᱹᱴᱤᱡ ᱪᱮᱫ ᱠᱚᱵᱚᱱ ᱟᱨᱚ ᱵᱚᱱ ᱵᱟᱲᱟᱭ ᱧᱟᱢ ᱫᱟᱲᱮᱭᱟᱜᱼᱟ ᱱᱩᱠᱩ ᱛᱟᱞᱟ ᱠᱷᱚᱱ᱾ ᱟᱪᱪᱷᱟ, ᱟᱯᱮ ᱫᱚ ᱢᱟᱱᱮ ᱵᱤᱨ ᱦᱚᱲ ᱡᱟᱹᱛᱤ ᱛᱚ? ᱮᱱᱠᱷᱟᱱ ᱟᱯᱮ ᱫᱚ ᱵᱤᱨ ᱨᱮᱯᱮ ᱛᱟᱦᱮᱱᱟ, ᱚᱠᱟ ᱞᱮᱠᱟ ᱠᱟᱛᱮ ᱯᱮ ᱛᱟᱦᱮᱱ ᱠᱟᱱ ᱛᱟᱦᱮᱱᱟ ᱥᱮᱫᱟᱭ? ᱟᱫᱚ ᱥᱮᱫᱟᱭ ᱛᱟᱦᱮᱸ ᱠᱤᱱᱟᱞᱮ, ᱟᱞᱮ ᱵᱤᱨ ᱦᱚᱲ ᱛᱮ ᱢᱮᱛᱟᱢ ᱠᱟᱹᱱᱟᱹᱧ, ᱦᱮᱸ᱾ ᱵᱤᱨ ᱦᱚᱲ ᱛᱮᱜᱮ ᱞᱟᱹᱭ ᱢᱮ᱾ ᱦᱮᱸ, ᱥᱮᱫᱟᱭ ᱛᱟᱦᱮᱸ ᱠᱤᱱᱟᱞᱮ, ᱟᱞᱮ ᱞᱩᱜᱽᱲᱤᱡ ᱞᱟᱯᱟᱜ ᱵᱟᱝᱟ, ᱢᱟᱱᱮ ᱠᱤᱪᱨᱤᱡ ᱵᱟᱝᱟ, ᱟᱞᱮ ᱞᱩᱜᱽᱲᱤᱡ ᱜᱮ ᱠᱤᱪᱨᱤᱡ ᱵᱟᱝᱟ, ᱚᱱᱟ ᱫᱟᱨᱩ ᱨᱮᱭᱟᱜ ᱵᱟᱠᱞᱟ ᱪᱷᱚᱲᱟᱣᱟᱞᱮ᱾ ᱠᱚᱴᱮᱡ ᱠᱟᱛᱮ ᱴᱟᱸᱜᱟ ᱯᱷᱟᱨᱪᱟ ᱠᱩᱪ ᱱᱟᱭ᱾ ᱚᱱᱟ ᱢᱟᱨᱟᱝ ᱢᱟᱨᱟᱝ ᱰᱚᱠᱟ ᱫᱟᱨᱮ ᱵᱟᱲᱟᱭᱟ ᱯᱮ ᱥᱮ? ᱰᱚᱠᱟ ᱫᱟᱨᱮ, ᱛᱮᱞᱦᱮ ᱫᱟᱨᱮ᱾ ᱥᱮᱫᱟᱭ ᱨᱮᱱ ᱢᱟᱹᱱᱢᱤ ᱨᱮᱱᱟᱜ ᱫᱚ ᱡᱟᱝᱜᱽᱲᱟ ᱵᱮᱥᱤ, ᱠᱟᱸᱪᱟ ᱢᱟᱝᱥᱚ ᱠᱷᱟᱣᱟ ᱥᱚᱨᱤᱨ ᱛᱟᱦᱮᱸ ᱠᱟᱱᱟ ᱥᱮ? ᱢᱟᱱᱮ ᱵᱮᱨᱮᱞ ᱛᱮ ᱡᱤᱞ ᱯᱮ ᱡᱚᱢ ᱛᱟᱦᱮᱸᱫ? ᱦᱮᱸ, ᱦᱳᱭ, ᱦᱳᱭ᱾ ᱱᱤᱛᱚᱜ ᱦᱚᱸ ᱤᱧ ᱡᱚᱢ ᱠᱟᱱᱟᱧ᱾ ᱦᱮᱸ, ᱱᱮᱛᱟᱨ ᱦᱚᱸ? ᱦᱮᱸ᱾ ᱱᱮᱛᱟᱨ ᱦᱚᱸ ᱵᱮᱨᱮᱞ ᱛᱮᱯᱮ ᱡᱚᱢᱟ? ᱦᱮᱸ, ᱡᱚᱢ ᱠᱟᱱᱟᱧ᱾ ᱪᱮᱫ ᱡᱤᱞ ᱠᱚᱯᱮ ᱡᱚᱢᱟ? ᱥᱤᱢ ᱡᱤᱞ ᱢᱮᱛᱟᱜ ᱢᱮ, ᱢᱮᱨᱚᱢ ᱡᱤᱞ ᱢᱮᱛᱟᱧ ᱢᱮ, ᱰᱟᱝᱨᱟ ᱡᱤᱞ ᱠᱚ ᱡᱚᱢ ᱠᱟᱱᱟᱧ᱾ ᱰᱟᱝᱨᱟ ᱡᱤᱞ ᱡᱚᱢ ᱵᱟᱢ ᱡᱚᱢ ᱞᱮᱠᱷᱟᱡ ᱫᱚ ᱪᱮᱫ ᱥᱟᱱᱛᱟᱲ, ᱪᱮᱫ ᱟᱨ ᱪᱮᱫ ᱵᱤᱨ ᱦᱚᱲ? ᱡᱟᱦᱟᱸ ᱫᱚ ᱟᱵᱚ ᱫᱚ ᱢᱟᱱᱮ ᱠᱟᱹᱴᱤᱡ ᱟᱞᱟᱫᱟ ᱧᱚᱜ ᱵᱚᱱ ᱵᱩᱡᱷᱟᱹᱣᱟ, ᱱᱩᱭ ᱢᱟᱱᱮ ᱟᱵᱚᱨᱮᱱ ᱟᱨ ᱱᱤᱛᱚᱜ ᱥᱚᱠᱛᱤ ᱩᱱᱟᱹᱜ ᱜᱮ ᱢᱮᱱᱟᱜᱼᱟ᱾ ᱟᱪᱪᱷᱟ᱾ ᱟᱪᱪᱷᱟ, ᱚᱱᱟ ᱵᱤᱨ ᱨᱮᱯᱮ ᱛᱟᱦᱮᱱ ᱠᱟᱱ ᱛᱟᱦᱮᱱᱟ, ᱮᱢᱱᱤ ᱛᱚ ᱵᱟᱝ, ᱱᱤᱥᱪᱚᱭ ᱵᱚᱸᱜᱟ ᱵᱩᱨᱩ, ᱚᱱᱟ ᱵᱤᱨ ᱨᱮᱱ ᱵᱚᱸᱜᱟ ᱵᱩᱨᱩ ᱯᱮ ᱢᱟᱱᱟᱣ ᱥᱟᱛᱟᱣ ᱠᱟᱛᱮ ᱯᱮ ᱰᱮᱨᱟ ᱫᱟᱲᱮᱭᱟᱜ ᱠᱟᱱ ᱛᱟᱦᱮᱱᱟ ᱥᱮ? ᱦᱮᱸ᱾ ᱡᱟᱦᱟᱸ ᱫᱚ ᱠᱩᱢᱵᱟᱹ ᱯᱮ ᱵᱮᱱᱟᱣᱮᱫ ᱛᱟᱦᱮᱱᱟ, ᱚᱱᱟ ᱴᱷᱮᱱ ᱫᱚ ᱡᱮᱢᱚᱱ ᱡᱟᱦᱟᱸ ᱴᱷᱮᱱ ᱵᱚᱱ ᱵᱚᱸᱜᱟ ᱵᱩᱨᱩ ᱛᱷᱟᱱ ᱵᱟᱛᱷᱟᱱ ᱥᱮ ᱛᱟᱦᱮᱱᱟᱵᱚᱱ, ᱚᱸᱰᱮ ᱫᱚ ᱵᱚᱸᱜᱟ ᱵᱩᱨᱩ ᱠᱟᱛᱮ ᱜᱮᱵᱚᱱ ᱛᱟᱦᱮᱱ ᱠᱟᱱ ᱛᱟᱦᱮᱱᱟ᱾ ᱦᱮᱸ᱾ ᱡᱮᱢᱚᱱ ᱥᱟᱱᱛᱟᱲ ᱠᱚᱦᱚᱸ, ᱛᱚ ᱚᱱᱠᱟ ᱠᱟᱛᱮ ᱟᱯᱮ ᱯᱮ ᱛᱟᱦᱮᱱ ᱠᱟᱱ ᱛᱟᱦᱮᱱᱟ ᱥᱮ ᱪᱮᱫ ᱞᱮᱠᱟ? ᱚᱱᱠᱟ ᱜᱮ, ᱚᱱᱠᱟ ᱜᱮ᱾ ᱟᱞᱮ ᱫᱚ ᱚᱲᱟᱜ ᱫᱩᱣᱟᱹᱨ ᱵᱟᱝᱞᱮ ᱵᱮᱱᱟᱣ ᱫᱟᱲᱮᱭᱟᱜᱼᱟ, ᱟᱞᱮ ᱵᱟᱲᱟᱭ ᱜᱮ ᱵᱟᱝᱞᱮ ᱵᱟᱲᱟᱭ ᱠᱤᱱᱟ᱾ ᱟᱪᱪᱷᱟ᱾ ᱚᱱᱟ ᱫᱟᱨᱮ ᱯᱷᱮᱲᱟ ᱠᱚᱨᱮ ᱡᱟᱦᱟᱸ ᱴᱷᱮᱱ ᱜᱮ ᱟᱞᱮ ᱢᱟᱲᱟᱝ ᱠᱩᱢᱵᱟ ᱞᱮ ᱵᱮᱱᱟᱣᱮᱫ ᱛᱟᱦᱮᱸ ᱥᱮ, ᱚᱸᱰᱮ ᱜᱮ ᱟᱞᱮ ᱨᱮᱱ ᱵᱚᱸᱜᱟ ᱵᱩᱨᱩ ᱢᱤᱫ ᱥᱮᱫ ᱨᱮ ᱟᱨ ᱢᱤᱫ ᱥᱮᱫ ᱨᱮ ᱦᱚᱲ ᱢᱟᱹᱱᱢᱤ ᱞᱮ ᱛᱟᱦᱮᱸ ᱠᱟᱱᱟ᱾ ᱟᱪᱪᱷᱟ᱾ ᱢᱟᱱᱮ ᱪᱮᱫ ᱞᱮᱠᱟ? ᱢᱟᱱᱮ ᱠᱮᱢᱚᱱ ᱠᱟᱛᱷᱟ ᱢᱮᱱᱟ, ᱢᱮᱛᱟᱢᱟᱹᱧ, ᱮᱭ ᱫᱟᱨᱮ ᱢᱚᱴᱟ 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 ᱦᱚᱪᱟᱜ ᱟᱹᱜᱩ ᱠᱮᱫᱟᱞᱮ, ᱦᱮᱸ, ᱚᱠᱚᱭ ᱱᱚᱝᱠᱟ ᱡᱟᱦᱟᱸᱭ ᱠᱚ ᱢᱟᱜ ᱟᱠᱚ ᱩᱱᱠᱩ, ᱚᱱᱟ ᱦᱟᱞᱟᱝ ᱟᱹᱜᱩᱭᱟᱞᱮ᱾ ᱨᱩᱜᱽᱲᱟ ᱟᱴᱟᱠ ᱵᱮᱱᱟᱣ ᱟᱠᱚ ᱥᱮ, ᱨᱩᱜᱽᱲᱟ ᱡᱮᱨᱮᱫ ᱞᱟᱹᱜᱤᱫ ᱰᱟᱝᱨᱟ ᱠᱚ ᱥᱟᱵ ᱠᱚᱣᱟ ᱩᱱᱨᱮ᱾ ᱦᱮᱸ᱾ ᱚᱱᱮ ᱚᱱᱠᱟ ᱞᱮ ᱱᱚᱝᱠᱟ ᱡᱚᱲᱱᱤ ᱠᱟᱜᱼᱟ ᱦᱟᱱᱛᱮ ᱱᱟᱛᱮ᱾ ᱱᱚᱣᱟ ᱠᱚᱨᱮ ᱱᱚᱝᱠᱟ ᱯᱟᱞᱦᱟ ᱫᱟᱨᱮ ᱞᱮ ᱱᱚᱝᱠᱟ ᱮᱢ ᱠᱟᱜᱼᱟ᱾ ᱢᱟᱱᱮ ᱠᱩᱢᱵᱟ᱾ ᱦᱮᱸ᱾ ᱚᱱᱟ ᱫᱚ ᱠᱩᱢᱵᱟ ᱯᱮ ᱵᱮᱱᱟᱣ ᱠᱟᱜᱼᱟ᱾ ᱚᱱᱟ ᱫᱚ ᱪᱮᱫ ᱥᱟᱠᱟᱢ ᱠᱚᱯᱮ ᱮᱢᱟᱜ ᱠᱟᱱ ᱛᱟᱦᱮᱸ ᱚᱱᱟ ᱫᱚ? ᱚᱱᱟ ᱥᱟᱨᱡᱚᱢ ᱥᱟᱠᱟᱢ᱾ ᱟᱪᱪᱷᱟ, ᱥᱟᱨᱡᱚᱢ ᱥᱟᱠᱟᱢ᱾ ᱥᱟᱨᱡᱚᱢ ᱥᱟᱠᱟᱢ, ᱞᱟᱲ ᱥᱟᱠᱟᱢ᱾ ᱞᱟᱲ ᱥᱟᱠᱟᱢ ᱦᱚᱸ ᱛᱟᱦᱮᱱᱟ᱾ ᱢᱟᱨᱟᱝ ᱢᱟᱨᱟᱝ ᱢᱩᱨᱩᱫ ᱥᱟᱠᱟᱢ᱾ ᱟᱪᱪᱷᱟ᱾ ᱟᱪᱪᱷᱟ, ᱵᱚᱸᱜᱟ ᱵᱩᱨᱩ ᱠᱚᱣᱟᱜ ᱧᱩᱛᱩᱢ᱾ ᱵᱚᱸᱜᱟ ᱵᱩᱨᱩ, ᱦᱮᱸ, ᱵᱚᱸᱜᱟ ᱵᱩᱨᱩ ᱠᱚᱣᱟᱜ ᱩᱱᱠᱩ ᱚᱱᱟ ᱴᱷᱮᱱ ᱡᱮᱯᱮ ᱛᱟᱦᱮᱱᱟ, ᱩᱱᱠᱩ ᱵᱚᱸᱜᱟ ᱵᱩᱨᱩ ᱫᱚ ᱪᱤᱞᱤ ᱧᱩᱛᱩᱢ ᱛᱮᱯᱮ ᱵᱟᱠᱷᱮᱲ ᱟᱠᱚ ᱠᱟᱱ ᱛᱟᱦᱮᱱᱟ? ᱚᱱᱮ ᱨᱚᱠᱚᱢ ᱵᱚᱸᱜᱟ ᱵᱩᱨᱩ ᱨᱮᱭᱟᱜ ᱢᱟᱨᱟᱝ ᱫᱚ ᱟᱞᱮ ᱩᱱᱤ ᱫᱚ ᱢᱮᱱᱟᱭ ᱜᱮᱭᱟ ᱛᱚ, ᱟᱞᱮ ᱵᱟᱝ, ᱟᱫᱚ ᱧᱩᱛᱩᱢ ᱴᱟᱜ ᱢᱤᱫᱴᱟᱝ ᱡᱩᱫᱤ ᱯᱮ ᱞᱟᱹᱭ ᱫᱟᱲᱮᱭᱟᱜ ᱠᱷᱟᱱ ᱟᱹᱰᱤ ᱢᱟᱲᱟᱝ ᱫᱚ ᱡᱮᱢᱚᱱ ᱟᱞᱮ ᱫᱚ ᱢᱟᱨᱟᱝ ᱵᱩᱨᱩ, ᱡᱟᱦᱮᱨ ᱟᱭᱳ᱾ ᱢᱟᱨᱟᱝ ᱵᱩᱨᱩ᱾ ᱟᱯᱮ ᱟᱯᱮ ᱫᱚ ᱥᱮᱨᱚᱠᱚᱢ ᱫᱚ ᱚᱠᱟ ᱞᱮᱠᱟ ᱯᱮ? ᱦᱮᱸ᱾ ᱟᱯᱮ ᱨᱮᱱ ᱫᱚ ᱠᱟᱱᱟᱭ ᱩᱱᱤ ᱞᱩᱜᱩ ᱴᱷᱟᱹᱠᱩᱨ ᱛᱚ᱾ ᱡᱮᱢᱚᱱ ᱛᱮᱦᱮᱧ ᱡᱟᱜᱽᱨᱚᱱ ᱠᱟᱱᱟ ᱚᱸᱰᱮ ᱞᱩᱜᱩ ᱴᱷᱟᱹᱠᱩᱨ ᱜᱷᱟᱱᱴᱟ ᱵᱟᱲᱮ᱾ ᱟᱵᱚ ᱡᱮᱢᱚᱱ ᱢᱩᱸᱰᱟᱹ ᱠᱚᱨᱮᱱ ᱡᱮᱢᱚᱱ ᱥᱤᱧ ᱵᱚᱸᱜᱟ ᱢᱮᱱᱟᱭ ᱛᱟᱠᱚᱣᱟ, ᱥᱮᱨᱚᱠᱚᱢ ᱟᱯᱮ ᱵᱤᱨ ᱦᱚᱲ ᱠᱚᱨᱮᱱ ᱪᱤᱞᱤ ᱧᱩᱛᱩᱢ?